ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱨ ᱟᱹᱰᱤ ᱫᱤᱱ ᱯᱚᱨᱮ ᱨᱮ ᱟᱨᱦᱚᱸ ᱵᱞᱚᱜ ᱤᱧ ᱵᱮᱱᱟᱣ ᱮᱫᱟ᱾ ᱟᱹᱰᱤ ᱫᱤᱱ ᱵᱟᱹᱧ ᱵᱮᱱᱟᱣ ᱞᱮᱫᱟ᱾ ᱟᱨ ᱧᱮᱞᱤᱧ ᱯᱮ ᱪᱮᱫ ᱞᱮᱠᱟᱧ ᱧᱮᱞᱚᱜ ᱠᱟᱱᱟ ᱤᱧ ᱫᱚ᱾ ᱟᱨ ᱱᱤᱛᱚᱜ ᱫᱚ ᱥᱤ ᱦᱩᱭᱩᱜᱼᱟ᱾ ᱟᱨ ᱫᱮᱞᱟ ᱛᱚᱵᱮ ᱵᱚᱱ ᱥᱤ ᱠᱟᱜ ᱞᱮᱜᱮ᱾ ᱛᱚᱵᱮ ᱥᱤ ᱫᱚ ᱦᱩᱭᱩᱜᱼᱟ ᱤᱧ ᱫᱤᱫᱤ ᱛᱟᱠᱚ ᱴᱷᱮᱱ᱾ ᱛᱚ ᱟᱞᱮ ᱴᱷᱮᱱ ᱠᱷᱚᱱ ᱱᱤᱛᱚᱜ ᱤᱧ ᱫᱤᱫᱤ ᱛᱟᱠᱚ ᱴᱷᱮᱱ ᱤᱧ ᱪᱟᱞᱟᱜᱼᱟ, ᱚᱸᱰᱮ ᱜᱮ ᱱᱤᱛᱚᱜ ᱫᱚ ᱥᱤ ᱦᱩᱭᱩᱜᱼᱟ᱾ ᱦᱚᱞᱟᱱᱚᱜ ᱤᱧ ᱥᱤ ᱠᱮᱫᱟ, ᱥᱤ ᱠᱟᱛᱮ ᱫᱷᱟᱹᱱᱤᱭᱟᱹ ᱟᱨᱦᱚᱸ ᱛᱩᱲᱤ ᱟᱨᱦᱚᱸ ᱞᱟᱯᱷᱟ ᱦᱚᱪᱚᱭᱮᱫᱤᱧ ᱠᱟᱱᱟ᱾ ᱞᱟᱹᱭ ᱫᱟᱠᱚ ᱢᱟᱹᱨᱤᱪ ᱤᱛᱟᱹ ᱠᱚ ᱟᱹᱜᱩ ᱟᱠᱟᱫᱼᱟ ᱵᱚᱞᱮ, ᱚᱱᱟ ᱠᱚᱠᱚ ᱮᱨ ᱦᱚᱪᱚᱧᱟ᱾ ᱛᱚᱵᱮ ᱫᱮᱞᱟ ᱪᱟᱞᱟᱣ ᱞᱮᱱ ᱜᱮᱵᱚᱱ᱾ ᱱᱤᱛᱚᱜ ᱥᱮᱛᱟᱜ ᱟᱭᱴᱮᱢ ᱫᱚ ᱦᱩᱭᱩᱜ ᱠᱟᱱᱟ ᱱᱚᱣᱟ ᱠᱚᱜᱮ, ᱱᱤᱭᱟᱹ ᱫᱟᱹᱞ ᱥᱟᱝ ᱟᱨ ᱞᱚᱞᱚ ᱫᱟᱜ᱾ ᱛᱚᱵᱮ ᱞᱚᱞᱚ ᱫᱟᱜ ᱠᱚ ᱧᱩ ᱠᱚ ᱦᱩᱭᱱᱟ, ᱟᱨ ᱤᱧ ᱫᱚᱧ ᱦᱮᱡ ᱠᱟᱱᱟ ᱮᱫᱮᱞ ᱥᱟᱝ ᱛᱩᱫ᱾ ᱠᱟᱛᱷᱟ ᱫᱚ ᱢᱟᱱᱮ ᱱᱚᱣᱟ ᱦᱩᱭᱱᱟ, ᱦᱮᱸ, ᱡᱚᱠᱷᱚᱱ ᱤᱧ ᱥᱮᱛᱟᱜ ᱤᱧ ᱫᱤᱫᱤ ᱛᱟᱠᱚ ᱴᱷᱮᱱ ᱤᱧ ᱦᱮᱡ ᱮᱱᱟ, ᱦᱮᱡ ᱢᱟᱧ ᱦᱮᱡ ᱮᱱ, ᱢᱮᱱᱠᱷᱟᱱ ᱥᱤᱭᱳᱜ ᱠᱷᱟᱹᱛᱤᱨ ᱛᱤᱧ ᱦᱮᱡ ᱞᱮᱱᱟ, ᱢᱮᱱᱠᱷᱟᱱ ᱥᱤ ᱫᱚ ᱵᱟᱝ ᱦᱩᱭ ᱞᱮᱱᱟ᱾ ᱚᱱᱟᱛᱮ ᱮᱫᱮᱞ ᱥᱟᱝ ᱛᱩᱫ ᱤᱧ ᱦᱮᱡ ᱠᱟᱱᱟ᱾ ᱧᱮᱞ ᱫᱟᱲᱮᱭᱟᱜ ᱯᱮ ᱮᱫᱮᱞ ᱥᱟᱝ᱾ ᱧᱮᱞ ᱯᱮ, ᱱᱚᱸᱰᱮ ᱠᱷᱚᱡ ᱢᱮᱱᱟᱜᱼᱟ ᱮᱫᱮᱞ ᱥᱟᱝ, ᱮᱠᱫᱚᱢ ᱦᱟᱱᱛᱮ ᱫᱷᱟᱹᱵᱤᱡ ᱢᱮᱱᱟᱜᱼᱟ᱾ ᱢᱟᱱᱮ ᱱᱮᱥ ᱫᱚ ᱮᱫᱮᱞ ᱥᱟᱝ ᱫᱚ ᱛᱷᱚᱲᱟ ᱜᱟᱱ ᱰᱷᱮᱨ ᱞᱮ ᱪᱟᱥ ᱠᱟᱜᱼᱟ᱾ ᱮᱫᱮᱞ ᱥᱟᱝ ᱢᱮᱱᱟᱜᱼᱟ, ᱜᱷᱟᱸᱜᱽᱨᱟ ᱢᱮᱱᱟᱜᱼᱟ, ᱡᱷᱤᱸᱜᱟᱹ ᱢᱮᱱᱟᱜᱼᱟ, ᱟᱨ ᱛᱩᱲᱤ ᱟᱲᱟᱜ, ᱢᱩᱞᱟᱹ ᱟᱲᱟᱜ, ᱟᱨᱦᱚᱸ ᱡᱚᱡᱚ ᱟᱲᱟᱜ, ᱮᱢᱟᱱ ᱛᱮᱢᱟᱱ ᱠᱚ ᱢᱮᱱᱟᱜᱼᱟ᱾ ᱛᱚ ᱫᱮᱞᱟ ᱮᱫᱮᱞ ᱥᱟᱝ ᱵᱚᱱ ᱛᱩᱫ ᱠᱟᱜ ᱞᱮᱜᱮ᱾ ᱢᱟᱱᱮ ᱮᱫᱮᱞ ᱥᱟᱝ ᱦᱚᱸ ᱱᱚᱝᱠᱟ ᱮᱫᱮᱞ ᱥᱟᱝ ᱠᱟᱱᱟ, ᱦᱮᱸ, ᱢᱟᱱᱮ ᱛᱟᱢᱟᱢ ᱜᱮ, ᱚᱱᱟ ᱯᱩᱨᱟᱹ ᱦᱤᱥᱟᱹᱵ ᱨᱮᱱᱟᱜ᱾ ᱧᱮᱞ ᱦᱚᱪᱚ ᱯᱮᱭᱟᱹᱧ, ᱧᱮᱞ ᱯᱮ, ᱧᱮᱞ ᱯᱮ, ᱱᱩᱱᱟᱹᱜ ᱢᱚᱴᱟ ᱠᱷᱚᱡ ᱟᱨᱦᱚᱸ ᱢᱚᱴᱟ ᱢᱚᱴᱟ ᱧᱚᱜ ᱢᱮᱱᱟᱜᱼᱟ᱾ ᱢᱮᱱᱠᱷᱟᱱ ᱟᱫᱚᱢ ᱫᱟᱨᱮ ᱫᱚ ᱩᱱᱟᱹᱜ ᱢᱚᱴᱟ ᱵᱟᱹᱱᱩᱜᱼᱟ, ᱟᱫᱚᱢ ᱫᱟᱨᱮ ᱨᱮᱭᱟᱜ ᱫᱚ ᱮᱫᱮᱞ ᱥᱟᱝ ᱫᱚ ᱩᱱᱟᱹᱜ ᱢᱚᱴᱟ ᱵᱟᱹᱱᱩᱜᱼᱟ, ᱟᱫᱚᱢ ᱫᱟᱨᱮ ᱨᱮᱭᱟᱜ ᱫᱚ ᱢᱚᱴᱟ ᱜᱮ ᱢᱮᱱᱟᱜᱼᱟ᱾ ᱛᱚᱵᱮ ᱱᱤᱛᱚᱜ ᱫᱚ ᱚᱲᱟᱜ ᱛᱤᱧ ᱦᱮᱡ ᱮᱱᱟ, ᱟᱨ ᱱᱤᱛᱚᱜ ᱫᱚ ᱪᱟᱞᱟᱜ ᱦᱩᱭᱩᱜᱼᱟ ᱠᱟᱹᱯᱪᱤᱜ ᱞᱟᱹᱜᱤᱫ᱾ ᱩᱵ ᱯᱮ ᱧᱮᱞᱮᱫ ᱠᱟᱱ ᱛᱤᱧᱟᱹ, ᱱᱩᱱᱟᱹᱜ ᱡᱮᱞᱮᱧ ᱡᱮᱞᱮᱧ ᱦᱟᱨᱟᱭᱮᱱᱟ, ᱟᱹᱰᱤ ᱫᱤᱱ ᱦᱩᱭᱱᱟ ᱵᱟᱹᱧ ᱠᱟᱹᱯᱪᱤ ᱟᱠᱟᱫᱼᱟ᱾ ᱛᱚᱵᱮ ᱫᱮᱞᱟ ᱱᱟᱹᱯᱤᱛ ᱫᱚᱠᱟᱱ ᱵᱚᱱ ᱪᱟᱞᱟᱜᱼᱟ, ᱚᱸᱰᱮ ᱩᱵ ᱠᱚ ᱠᱟᱹᱯᱪᱤ ᱦᱚᱪᱚᱭ ᱦᱩᱭᱩᱜᱼᱟ᱾ ᱥᱟᱨᱯᱨᱟᱭᱤᱡᱽ! ᱪᱮᱫ ᱞᱮᱠᱟ ᱦᱮᱭᱟᱨ ᱥᱴᱟᱭᱤᱞ ᱦᱩᱭᱱᱟ ᱧᱮᱞ ᱯᱮ᱾ ᱯᱟᱜᱽᱞᱟ ᱞᱮᱠᱟᱧ ᱧᱮᱞᱚᱜ ᱠᱟᱱ ᱛᱟᱦᱮᱱᱟ, ᱟᱨ ᱱᱤᱛᱚᱜ ᱪᱮᱫ ᱞᱮᱠᱟᱧ ᱧᱮᱞᱚᱜ ᱠᱟᱱᱟ? ᱠᱚᱢᱮᱱᱴ ᱨᱮ ᱞᱟᱹᱭ ᱯᱮ ᱪᱮᱫ ᱞᱮᱠᱟᱧ ᱧᱮᱞᱚᱜ ᱠᱟᱱᱟ᱾ ᱟᱨ ᱠᱟᱹᱯᱪᱤ ᱠᱷᱚᱡ ᱤᱧ ᱦᱮᱡ ᱮᱱᱟ, ᱦᱮᱡ ᱠᱟᱛᱮ ᱯᱟᱱᱵᱟᱲᱤᱧ ᱪᱟᱞᱟᱣ ᱮᱱᱟ᱾ ᱯᱟᱱᱵᱟᱲᱤ ᱪᱟᱞᱟᱣ ᱠᱟᱛᱮ ᱪᱮᱫ ᱤᱧ ᱟᱹᱜᱩ ᱠᱮᱫᱟ ᱵᱟᱰᱟᱭ ᱯᱮ? ᱱᱚᱜᱼᱚ ᱱᱚᱣᱟ ᱨᱟᱱ ᱤᱧ ᱟᱹᱜᱩ ᱠᱮᱫᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱢᱤᱫᱴᱮᱡ ᱨᱟᱱ ᱠᱟᱱᱟ᱾ ᱪᱮᱫ ᱠᱷᱟᱹᱛᱤᱨ ᱤᱧ ᱟᱹᱜᱩ ᱠᱟᱜᱼᱟ? ᱦᱮᱸ, ᱟᱯᱮ ᱯᱮ ᱧᱮᱞ ᱫᱟᱲᱮᱭᱟᱜ ᱠᱟᱱᱟ ᱱᱚᱜᱼᱚᱭ ᱱᱤᱭᱟᱹ ᱪᱮᱫ ᱠᱟᱱᱟ ᱤᱧ ᱦᱚᱸ ᱵᱟᱹᱧ ᱵᱟᱰᱟᱭᱟ, ᱱᱟ ᱵᱮᱢᱟᱨ ᱠᱟᱱᱟ ᱱᱟ ᱠᱟᱨᱚᱱ ᱛᱮᱫ ᱠᱟᱱᱟ, ᱤᱧ ᱦᱚᱸ ᱵᱟᱹᱧ ᱵᱟᱰᱟᱭᱟ᱾ ᱛᱚ ᱚᱱᱟ ᱨᱮᱭᱟᱜ ᱨᱟᱱᱤᱧ ᱟᱹᱜᱩ ᱠᱟᱜᱼᱟ᱾ ᱟᱨ ᱢᱮᱱ ᱠᱟᱣᱫᱤᱧᱟ ᱥᱚᱢᱚᱭ ᱥᱚᱢᱚᱭ ᱨᱮ ᱞᱟᱜᱟᱣ ᱢᱮ, ᱵᱮᱥᱚᱜᱼᱟ ᱯᱟᱥᱮᱡ, ᱟᱥᱚᱜ ᱠᱟᱹᱱᱟᱹᱧ᱾ ᱟᱨ ᱱᱤᱛᱚᱜ ᱫᱚ ᱰᱟᱹᱵᱽᱨᱟᱹ ᱥᱟᱯᱷᱟᱜ ᱟᱹᱧ, ᱰᱟᱹᱵᱽᱨᱟᱹ ᱥᱟᱯᱷᱟ ᱠᱟᱛᱮ ᱟᱨᱦᱚᱸ ᱵᱚᱱ ᱧᱟᱯᱟᱢᱚᱜᱼᱟ᱾ ᱛᱚᱵᱮ ᱰᱟᱹᱵᱽᱨᱟᱹ ᱥᱟᱯᱷᱟ ᱫᱚ ᱦᱩᱭᱱᱟ ᱟᱨ ᱱᱤᱛᱚᱜ ᱤᱧ ᱪᱟᱞᱟᱜᱼᱟ ᱢᱟᱨᱠᱮᱴ ᱛᱮ, ᱪᱮᱫᱟᱜ ᱡᱮ ᱟᱞᱮ ᱵᱤᱮ ᱯᱷᱟᱥᱴ ᱥᱮᱢᱮᱥᱴᱟᱨ ᱨᱮ ᱨᱮᱡᱤᱥᱴᱨᱮᱥᱚᱱ ᱠᱚ ᱢᱮᱱ ᱠᱟᱜ ᱞᱮᱭᱟ, ᱚᱱᱟ ᱠᱷᱟᱹᱛᱤᱨ ᱛᱮ ᱢᱟᱨᱠᱮᱴ ᱤᱧ ᱪᱟᱞᱟᱜᱼᱟ ᱟᱨ ᱤᱧ ᱨᱮᱡᱤᱥᱴᱨᱮᱥᱚᱱ ᱦᱚᱪᱚᱭᱟ᱾ ᱛᱚᱵᱮ ᱫᱮᱞᱟ ᱵᱚᱱ ᱪᱟᱞᱟᱣ ᱞᱮᱱ᱾ ᱛᱚᱵᱮ ᱯᱷᱟᱭᱱᱟᱞᱤ ᱨᱮᱡᱤᱥᱴᱨᱮᱥᱚᱱ ᱠᱚᱫᱚ ᱦᱩᱭ ᱵᱟᱲᱟᱭᱮᱱᱟ ᱟᱨ ᱱᱤᱛᱚᱜ ᱫᱚ ᱤᱧ ᱫᱚᱧ ᱢᱤᱱᱟᱹᱧᱟ ᱚᱲᱟᱜ ᱨᱮ᱾ ᱤᱧ ᱫᱤ ᱛᱟᱠᱚ ᱴᱷᱮᱡ ᱤᱧ ᱪᱟᱞᱟᱣ ᱞᱮᱱᱟ, ᱢᱮᱱᱠᱷᱟᱱ ᱤᱧ ᱫᱤ ᱛᱟᱠᱚ ᱴᱷᱮᱡ ᱜᱮ ᱧᱤᱫᱟᱹᱭᱮᱱᱟ, ᱚᱸᱰᱮ ᱠᱷᱚᱡ ᱤᱧ ᱦᱮᱡ ᱮᱱᱟ, ᱦᱮᱡ ᱠᱟᱛᱮ ᱱᱤᱛᱚᱜ ᱫᱚ ᱚᱲᱟᱜ ᱨᱮ ᱢᱤᱱᱟᱹᱧᱟ᱾ ᱛᱚᱵᱮ ᱜᱟᱯᱟ ᱢᱮᱭᱟᱝ ᱢᱤᱫᱴᱮᱡ ᱛᱷᱚᱲᱟ ᱜᱟᱡ ᱤᱱᱴᱟᱨᱮᱥᱴᱤᱝ ᱧᱚᱜ ᱠᱟᱛᱷᱟᱧ ᱞᱟᱹᱭ ᱟᱯᱮᱭᱟ ᱦᱟᱸᱜ, ᱛᱮᱦᱮᱧ ᱫᱚ ᱵᱟᱹᱧ ᱞᱟᱹᱭ ᱟᱯᱮ ᱠᱟᱱᱟ, ᱤᱠᱟᱹ ᱠᱟᱹᱧ ᱯᱮ᱾ ᱟᱨ ᱵᱷᱤᱰᱤᱭᱳ ᱫᱚ ᱱᱚᱰᱮ ᱜᱤᱧ ᱮᱱᱰ ᱮᱫ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱵᱟᱲᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱯᱮ᱾ ᱢᱟ ᱛᱚᱵᱮ ᱡᱚᱛᱚ ᱠᱚ ᱡᱚᱦᱟᱨ᱾